ᱦᱮᱞᱳ ᱜᱟᱛᱮ ᱠᱚ, ᱥᱟᱱᱟᱢ ᱠᱚᱜᱮ ᱚᱠᱟ ᱞᱮᱠᱟ ᱢᱮᱱᱟᱜ ᱵᱚᱱᱟ? ᱟᱥᱚᱜ ᱠᱟᱹᱱᱟᱹᱧ ᱥᱟᱱᱟᱢ ᱠᱚᱜᱮ ᱵᱚᱱ ᱱᱟᱯᱟᱭ ᱜᱮᱭᱟ᱾ ᱛᱚᱵᱮ ᱛᱮᱦᱮᱧ ᱟᱨ ᱢᱤᱫᱴᱟᱝ ᱵᱷᱤᱰᱤᱭᱳ ᱱᱤᱭᱮ ᱛᱮᱧ ᱥᱮᱴᱮᱨ ᱦᱮᱡ ᱟᱠᱟᱱᱟ᱾ ᱛᱮᱦᱮᱧ ᱫᱚᱵᱚᱱ ᱧᱮᱞ ᱧᱟᱢᱮ ᱠᱟᱱ ᱜᱮᱭᱟ, ᱡᱟᱦᱟᱸᱭ ᱫᱚᱠᱚ ᱢᱮᱛᱟᱭ ᱠᱟᱱ ᱪᱷᱟᱯᱨᱤ ᱥᱴᱟᱨ ᱥᱤᱝᱜᱟᱨ᱾ ᱟᱨ ᱛᱤᱱᱟᱹᱜ ᱦᱚᱲ ᱯᱮ ᱩᱨᱩᱢᱮᱭᱟ ᱥᱮ ᱵᱟᱯᱮ ᱩᱨᱩᱢᱮᱭᱟ? ᱛᱚᱵᱮ ᱛᱮᱦᱮᱧ ᱧᱮᱞ ᱠᱟᱛᱮ ᱩᱨᱩᱢ ᱠᱟᱭ ᱯᱮ ᱱᱩᱭ ᱪᱷᱟᱯᱨᱤ ᱥᱤᱝᱜᱟᱨ ᱫᱚ᱾ ᱪᱮᱫ ᱠᱷᱟᱹᱛᱤᱨ ᱪᱷᱟᱯᱨᱤ ᱥᱤᱝᱜᱟᱨ ᱟᱠᱟᱫᱮᱭᱟ, ᱱᱚᱣᱟ ᱦᱚᱸ ᱢᱟᱲᱟᱝ ᱵᱷᱤᱰᱤᱭᱳ ᱨᱮᱜᱮ ᱯᱮ ᱵᱟᱲᱟᱭ ᱫᱟᱲᱮᱭᱟᱜᱼᱟ᱾ ᱚᱱᱟᱛᱮ ᱯᱩᱨᱟᱹ ᱯᱷᱩᱞ ᱵᱷᱤᱰᱤᱭᱳ ᱣᱟᱪ ᱛᱟᱵᱚᱱ ᱯᱮ, ᱟᱨ ᱠᱩᱥᱤᱭᱟᱜ ᱠᱷᱟᱱ ᱫᱚ ᱞᱟᱭᱤᱠ ᱯᱮ, ᱟᱨ ᱥᱟᱶᱛᱮ ᱪᱮᱱᱮᱞ ᱥᱟᱵᱥᱠᱨᱟᱭᱤᱵ ᱛᱟᱵᱚᱱ ᱯᱮ᱾ ᱪᱷᱟᱯᱨᱤ ᱥᱤᱝᱜᱟᱨ ᱫᱚ ᱱᱤᱭᱟᱹ ᱠᱷᱟᱹᱛᱤᱨ ᱤᱧ ᱢᱮᱛᱟᱣᱟᱭᱟ, ᱱᱩᱭ ᱫᱚ ᱱᱚᱝᱠᱟᱱ ᱱᱚᱝᱠᱟᱱ ᱥᱮᱨᱮᱧ ᱩᱯᱚᱦᱟᱨ ᱮᱢ ᱟᱠᱟᱫ ᱵᱚᱱ ᱫᱚ, ᱵᱟᱝᱢᱟ ᱮᱴᱟᱜ ᱥᱤᱝᱜᱟᱨ ᱠᱚᱫᱚ ᱱᱚᱝᱠᱟ ᱫᱚ ᱵᱟᱠᱚ ᱫᱟᱲᱮᱭᱟᱜᱼᱟ᱾ ᱠᱟᱹᱴᱤᱡ ᱯᱮ ᱟᱸᱡᱚᱢ ᱧᱟᱢ ᱞᱮᱠᱷᱟᱡ ᱜᱮᱯᱮ ᱵᱩᱡᱟ᱾ ᱛᱚᱵᱮ ᱠᱟᱹᱴᱤᱡ ᱵᱚᱱ ᱟᱸᱡᱚᱢ ᱞᱮᱜᱮ᱾ ᱧᱟᱢ ᱠᱮᱫᱟ 40-50 ᱴᱟᱠᱟ ᱢᱟᱹᱦᱤᱱᱟᱹ, ᱢᱟᱹᱦᱤᱱᱟᱹ᱾ तुमसे ना हो पाएगा। ᱩᱞᱴᱟ ᱵᱚᱛᱟᱢ ᱡᱟᱹᱠᱤᱴ ᱮᱢ ᱦᱚᱨᱚᱜ ᱟᱱᱟ᱾ ᱟᱪᱪᱷᱟ, 40-50 ᱴᱟᱠᱟ ᱛᱮᱫᱚ ᱪᱮᱫ ᱞᱮᱠᱟᱱ ᱡᱮᱠᱮᱴ ᱦᱩᱭᱩᱜᱼᱟ, ᱤᱧ ᱫᱚ ᱵᱟᱹᱧ ᱵᱟᱲᱟᱭᱟ᱾ ᱟᱯᱮ ᱠᱚ ᱡᱩᱫᱤ ᱯᱮ ᱵᱟᱲᱟᱭ ᱠᱷᱟᱡ ᱫᱚ ᱠᱚᱢᱮᱱᱴ ᱨᱮ ᱡᱟᱱᱟᱣ ᱯᱮ᱾ ᱟᱨ ᱱᱚᱣᱟ ᱩᱞᱴᱟᱹ ᱵᱚᱛᱟᱢ ᱡᱟᱹᱠᱤᱴ ᱫᱚ ᱚᱠᱟ ᱞᱮᱠᱟᱱ ᱥᱤᱥᱴᱮᱢ ᱠᱟᱱᱟ? ᱵᱟᱝ ᱯᱮᱭᱟ ᱫᱷᱟᱨᱮ ᱛᱟᱦᱮᱱᱟ ᱥᱮ ᱱᱚᱣᱟ ᱜᱮ ᱵᱚᱛᱟᱢ ᱛᱮᱫ ᱫᱚ ᱵᱷᱤᱛᱤᱨ ᱫᱷᱟᱨᱮ ᱛᱟᱦᱮᱱᱟ? ᱤᱧ ᱫᱚ ᱵᱟᱹᱧ ᱵᱟᱲᱟᱭᱟ᱾ ᱢᱮᱱᱠᱷᱟᱱ ᱵᱟᱲᱟᱭᱟᱭ ᱚᱠᱚᱭ? ᱩᱱᱤ, ᱩᱱᱤ ᱜᱮᱛᱚ, ᱪᱷᱟᱯᱨᱤ ᱥᱤᱝᱜᱟᱨ ᱞᱚᱠᱠᱷᱚᱱ ᱢᱟᱨᱰᱤ᱾ अच्छा। ᱤᱪᱟᱹᱜ ᱦᱟᱹᱠᱩᱭ ᱦᱚᱦᱚ ᱠᱮᱫᱟᱭ ᱠᱩᱞᱦᱤ ᱫᱩᱲᱩᱵ ᱫᱚᱨᱵᱟᱨ᱾ ᱟᱪᱪᱷᱟ, ᱤᱪᱟᱹᱜ ᱦᱟᱹᱠᱩ ᱯᱮ ᱦᱚᱦᱚ ᱦᱚᱪᱚᱭᱮ ᱠᱟᱱᱟ, ᱪᱮᱫ ᱟᱯᱮ ᱴᱷᱮᱱ ᱫᱚ ᱢᱟᱹᱡᱷᱤ ᱢᱟᱯᱟᱡᱤ ᱠᱚᱫᱚ ᱵᱟᱹᱱᱩᱜ ᱠᱚᱣᱟ ᱥᱮ ᱪᱮᱫ? ᱚᱱᱟᱛᱮ ᱤᱪᱟᱹᱜ ᱦᱟᱹᱠᱩᱭ ᱦᱚᱦᱚᱭᱮᱫᱟ ᱡᱮ ᱠᱩᱞᱦᱤ ᱫᱩᱲᱩᱵ ᱫᱚᱨᱵᱟᱨ᱾ ᱟᱪᱪᱷᱟ, ᱦᱚᱦᱚ ᱫᱚᱭ ᱦᱚᱦᱚᱭᱮᱫ ᱜᱮᱭᱟ, ᱢᱮᱱᱠᱷᱟᱱ ᱪᱮᱫ ᱠᱷᱟᱹᱛᱤᱨ ᱦᱚᱦᱚᱭᱮᱫᱟ? ᱚᱠᱚᱭᱟᱜ ᱯᱮ ᱵᱚᱰᱮ ᱠᱮᱫᱟ ᱠᱟᱫᱟᱢ ᱰᱟᱹᱰᱤ ᱫᱟᱜ? ᱚ, ᱠᱟᱫᱟᱢ ᱰᱟᱹᱰᱤ ᱫᱟᱜ ᱵᱚᱰᱮ ᱠᱟᱱᱛᱮ᱾ ᱟᱪᱪᱷᱟ, ᱱᱤᱛᱚᱜ ᱤᱧ ᱵᱩᱡᱷᱟᱹᱣ ᱠᱮᱫᱟ᱾ ᱚᱱᱟ ᱛᱮᱜᱮ ᱯᱟᱞᱮᱱ ᱤᱪᱟᱹᱜ ᱦᱟᱹᱠᱩ ᱜᱮ ᱦᱚᱦᱚᱭᱮᱫᱼᱟ᱾ ᱦᱮᱸ ᱢᱟ, ᱦᱮᱸ ᱢᱟ, ᱴᱷᱤᱠ ᱜᱮᱭᱟ, ᱴᱷᱤᱠ ᱜᱮᱭᱟ, ᱤᱧᱟᱹᱜ ᱜᱮ ᱵᱷᱩᱞ᱾ ᱮᱱᱠᱷᱟᱱ ᱚᱠᱚᱭ ᱠᱚᱯᱮ ᱪᱟᱞᱟᱣ ᱞᱮᱱᱟ ᱚᱱᱟ ᱫᱚᱨᱵᱟᱨ ᱟᱸᱡᱚᱢ ᱫᱚ? ᱠᱟᱴᱠᱚᱢ ᱦᱚᱸᱭ ᱫᱟᱹᱲ ᱟᱫᱟᱭ, ᱦᱚᱨᱚ ᱦᱚᱸᱭ ᱛᱟᱲᱟᱢ ᱠᱮᱫᱟᱭ᱾ ᱦᱮᱸ, ᱠᱟᱴᱠᱚᱢᱮ ᱛᱟᱲᱟᱢ ᱠᱮᱫᱟ, ᱦᱚᱨᱚ ᱦᱚᱸᱭ ᱫᱟᱹᱲ ᱟᱫᱟᱭ᱾ ᱜᱚᱸᱜᱷᱟ ᱮᱦᱮᱨ ᱡᱤᱠᱤ ᱢᱮᱱᱟᱭ ᱛᱟᱭᱚᱢ ᱨᱮ᱾ ᱚ, ᱟᱨ ᱜᱚᱸᱜᱷᱟ ᱫᱚ ᱮᱦᱮᱨ ᱡᱤᱠᱤ ᱛᱟᱭᱚᱢ ᱨᱮᱜᱮ ᱢᱮᱱᱟᱜ ᱟᱠᱟᱫᱮᱭᱟ᱾ साले को बम से उड़ा दूंगा एक बार हाथ में आ जाए तो। ᱟᱪᱪᱷᱟ, ᱤᱧ ᱫᱚ ᱵᱩᱡᱷᱟᱹᱣ ᱛᱮᱜᱮ ᱵᱟᱹᱧ ᱧᱟᱢᱮᱫᱼᱟ ᱞᱮᱣᱲᱟ, ᱱᱚᱣᱟ ᱠᱚᱫᱚ ᱪᱮᱫ ᱦᱩᱭᱩᱜ ᱠᱟᱱᱟ, ᱪᱮᱫ ᱪᱟᱞᱟᱜ ᱠᱟᱱᱟ ᱫᱤᱥᱚᱢ ᱨᱮ? ᱤᱧ ᱫᱚ ᱵᱩᱡᱷᱟᱹᱣ ᱛᱮᱜᱮ ᱵᱟᱹᱧ ᱧᱟᱢᱮᱫᱼᱟ᱾ ᱟᱫᱚ ᱞᱮᱣᱲᱟ, ᱱᱩᱠᱩᱣᱟᱜ ᱱᱚᱣᱟ ᱥᱮᱨᱮᱧ ᱠᱚ ᱟᱸᱡᱚᱢ ᱟᱸᱡᱚᱢ ᱛᱮ ᱞᱩᱛᱩᱨ ᱵᱷᱩᱜᱟᱹᱜ ᱢᱟ ᱜᱟᱹᱲ ᱢᱟᱨᱟᱜ ᱜᱮᱭᱟ, ᱢᱮᱱᱠᱷᱟᱱ ᱵᱚᱦᱚᱜ ᱥᱩᱫᱽᱫᱷᱟᱹ ᱜᱟᱹᱲ ᱢᱟᱨᱟ ᱪᱟᱵᱟ ᱩᱛᱟᱹᱨᱚᱜ ᱛᱟᱢᱟ᱾ क्या बढ़िया था गुरु। ᱟᱪᱪᱷᱟ, ᱦᱟᱹᱠᱩ ᱠᱟᱴᱠᱚᱢ ᱥᱮ ᱪᱤᱞᱤᱧ ᱢᱮᱛᱟᱢᱟ, ᱡᱚᱞᱚᱡᱤᱵᱽ᱾ ᱟᱪᱪᱷᱟ, ᱫᱚᱨᱵᱟᱨ ᱨᱮᱫᱚ ᱪᱮᱫ ᱪᱤᱠᱟᱹᱭᱮᱱᱟ, ᱢᱟᱱᱮ ᱪᱮᱫ ᱯᱷᱚᱭᱥᱟᱞᱟ ᱦᱩᱭᱮᱱ ᱛᱟᱯᱮ ᱛᱮ? ᱫᱚᱨᱵᱟᱨ ᱠᱚ ᱯᱟᱹᱲᱤ ᱠᱮᱫᱟ ᱠᱷᱟᱸᱫᱽᱨᱟ ᱰᱟᱸᱰᱟ᱾ ᱟᱪᱪᱷᱟ, ᱫᱟᱫᱨᱟ ᱦᱟᱴᱟᱜ, ᱫᱟᱫᱨᱟ ᱦᱟᱴᱟᱜ ᱵᱚᱰᱟᱭ ᱠᱟᱜᱼᱟ, ᱚᱱᱟ ᱠᱷᱟᱹᱛᱤᱨ ᱩᱱᱤ ᱠᱚ ᱫᱩᱥᱤ ᱠᱮᱫᱮᱭᱟ᱾ ᱟᱪᱪᱷᱟ, ᱴᱷᱤᱠᱟᱹᱱ ᱜᱮᱭᱟ ᱡᱚᱞᱚᱡᱤᱵᱽ᱾ ᱟᱪᱪᱷᱟ, ᱱᱩᱭ ᱯᱮ ᱧᱮᱞ ᱠᱟᱱ ᱛᱟᱵᱚᱱ, ᱱᱩᱭ ᱡᱚᱞᱚᱡᱤᱵᱽ, ᱱᱩᱭ ᱟᱹᱛᱩ ᱫᱤᱥᱚᱢ ᱨᱮ ᱦᱮᱡ ᱠᱟᱛᱮ ᱪᱮᱫ ᱵᱟᱵᱟᱞᱮ ᱢᱟᱪᱟᱣ ᱟᱠᱟᱜᱼᱟ, ᱠᱟᱹᱴᱤᱡ ᱚᱱᱟ ᱦᱚᱸᱵᱚᱱ ᱟᱸᱡᱚᱢ ᱞᱮᱜᱮ᱾ ᱥᱟᱸᱜᱟᱛ ᱠᱚᱲᱟ ᱜᱚᱲᱚᱢ ᱠᱚᱲᱟᱣᱟᱜ ᱢᱟ ᱜᱟᱹᱲ ᱢᱟᱨᱟᱣ ᱪᱟᱵᱟ ᱟᱠᱟᱫ ᱛᱟᱠᱚᱣᱟᱭ, ᱪᱤᱞᱤ ᱦᱚᱸ ᱵᱟᱹᱠᱤ ᱵᱟᱭ ᱟᱲᱟᱜ ᱮᱫ ᱠᱚᱣᱟ᱾ ᱜᱚᱲᱚᱢ ᱠᱚᱲᱟ ᱥᱤᱸᱜᱟᱹᱲᱟ, ᱥᱟᱸᱜᱟᱛ ᱠᱚᱲᱟ ᱞᱚᱞᱚ ᱪᱟᱭ ᱟᱹᱰᱤ ᱨᱚᱢᱚᱡᱟ᱾ ᱟᱨᱮ ᱡᱚᱞᱚᱡᱤᱵᱽ, ᱟᱢ ᱫᱚ ᱫᱟᱜ ᱨᱮᱱ ᱡᱤᱱᱤᱥᱮᱢ ᱛᱟᱦᱮᱸ ᱠᱟᱱᱟ, ᱫᱟᱜ ᱨᱮᱜᱮ ᱵᱷᱟᱜᱤᱢ ᱛᱟᱦᱮᱸ ᱠᱟᱱᱟ᱾ ᱟᱹᱛᱩ ᱫᱤᱥᱚᱢ ᱨᱮ ᱦᱮᱡ ᱠᱟᱛᱮ ᱟᱨ ᱱᱩᱠᱩ ᱥᱟᱸᱜᱟᱛ ᱠᱚᱲᱟ ᱢᱟᱸᱜᱟᱛ ᱠᱚᱲᱟ ᱠᱚ ᱟᱹᱞᱩ ᱯᱚᱠᱳᱲᱤ ᱠᱟᱛᱮᱫ ᱮᱢ ᱜᱟᱹᱲ ᱢᱟᱨᱟᱣ ᱟᱠᱟᱫ ᱠᱚᱣᱟ᱾ ᱜᱚᱲᱚᱢ ᱠᱚᱲᱟ ᱥᱤᱸᱜᱟᱹᱲᱟ, ᱥᱟᱸᱜᱟᱛ ᱠᱚᱲᱟ ᱞᱚᱞᱚ ᱪᱟᱭ, ᱞᱮᱣᱲᱟ ᱟᱨ ᱪᱮᱫ ᱪᱮᱫ ᱠᱚᱢ ᱟᱸᱡᱚᱢ ᱦᱚᱪᱚ ᱞᱮᱭᱟ᱾ ᱪᱮᱫ ᱤᱧ ᱢᱮᱱᱟ, ᱞᱮᱣᱲᱟ ᱪᱮᱫ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱩᱭ ᱞᱮᱠᱟᱱ ᱟᱨ ᱵᱟᱨᱭᱟ ᱯᱮᱭᱟ ᱥᱤᱝᱜᱟᱨ ᱡᱩᱫᱤ ᱠᱚ ᱛᱟᱦᱮᱱᱟ ᱵᱟᱝ, ᱚᱱᱟ ᱫᱤᱥᱚᱢ ᱫᱚ ᱛᱩᱞ ᱟᱠᱚ ᱟᱨ ᱠᱚ ᱫᱚᱦᱚᱭᱟ᱾ ᱞᱟᱭᱨᱤᱠ ᱟᱨ ᱥᱤᱝᱜᱟᱨ ᱢᱟ ᱟᱢ ᱜᱮ ᱠᱟᱱᱟᱢ, ᱢᱮᱱᱠᱷᱟᱱ ᱞᱟᱭᱨᱤᱠ ᱵᱟᱢ ᱧᱟᱢᱮᱫ ᱠᱷᱟᱱ ᱫᱚ ᱤᱧ ᱢᱤᱛᱟᱹᱧ ᱢᱮ, ᱤᱧ ᱚᱱᱟ ᱠᱷᱚᱱ ᱵᱷᱟᱜᱤᱧ ᱚᱞᱟᱢᱟ᱾ ᱡᱟᱦᱟᱸ ᱛᱤᱱᱟᱹᱜ ᱩᱱᱟᱹᱜ ᱵᱟᱹᱧ ᱫᱟᱲᱮᱭᱟᱜ ᱨᱮᱦᱚᱸ, ᱢᱮᱱᱠᱷᱟᱱ ᱫᱚ ᱚᱱᱟ ᱦᱟᱹᱠᱩ ᱠᱟᱴᱠᱚᱢ ᱥᱤᱸᱜᱟᱹᱲᱟ ᱪᱚᱯ ᱯᱚᱠᱳᱲᱤ ᱠᱟᱛᱮᱫ ᱫᱚ ᱵᱟᱹᱧ, ᱜᱚᱴᱟ ᱥᱮᱨᱮᱧ ᱨᱮᱱᱟᱜ ᱜᱟᱹᱲ ᱫᱚ ᱵᱟᱹᱧ ᱢᱟᱨᱟᱣᱟ᱾ ᱛᱚ ᱵᱟᱝ, ᱟᱹᱰᱤ ᱵᱷᱟᱹᱜᱤ ᱵᱷᱟᱹᱜᱤ ᱥᱮᱨᱮᱧ ᱮᱢ ᱩᱯᱚᱦᱟᱨ ᱟᱠᱟᱫ ᱞᱮᱭᱟ᱾ ᱟᱞᱮ ᱦᱚᱸᱞᱮ ᱵᱩᱡᱽ ᱫᱟᱲᱮᱭᱟᱫᱟ ᱡᱮ ᱟᱢ ᱫᱚ ᱡᱚᱞ ᱡᱤᱵᱽ ᱠᱟᱱᱟᱢ, ᱵᱟᱝᱢᱟ ᱦᱟᱹᱠᱩ ᱠᱟᱴᱠᱚᱢᱟᱜ ᱨᱚᱲᱮᱢ ᱵᱩᱡᱷᱟᱹᱣ ᱧᱟᱢᱟ᱾ ᱢᱮᱱᱠᱷᱟᱱ ᱟᱹᱛᱩ ᱫᱤᱥᱚᱢ ᱨᱮᱢ ᱦᱮᱡ ᱞᱮᱱᱠᱷᱟᱱ ᱥᱟᱸᱜᱟᱛ ᱠᱚᱲᱟ ᱠᱩᱲᱤ, ᱥᱟᱸᱜᱟᱛ ᱠᱚᱲᱟ ᱜᱚᱲᱚᱢ ᱠᱚᱲᱟ ᱛᱟᱠᱚ, ᱩᱱᱠᱩᱣᱟᱜ ᱦᱚᱸ ᱜᱟᱹᱲᱮᱢ ᱢᱟᱨᱟᱣ ᱛᱟᱠᱚᱣᱟ᱾ ᱛᱚᱵᱮ ᱵᱮᱥᱤ ᱠᱤᱪᱷᱩ ᱫᱚ ᱵᱟᱹᱧ ᱵᱟᱠᱷᱮᱲᱮᱜᱼᱟ, ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱛᱚᱵᱮ ᱱᱚᱣᱟ ᱵᱷᱤᱰᱤᱭᱳ ᱫᱚ ᱥᱩᱫᱷᱩ ᱮᱱᱴᱟᱨᱴᱮᱱᱢᱮᱱᱴ ᱯᱟᱨᱯᱟᱥ ᱞᱟᱹᱜᱤᱫ ᱛᱮ ᱛᱟᱦᱮᱸ ᱠᱟᱱᱟ, ᱚᱠᱚᱭ ᱦᱚᱸ ᱢᱚᱱᱮ ᱨᱮ ᱟᱞᱚ ᱯᱮ ᱦᱟᱛᱟᱣᱟ᱾ ᱟᱨ ᱵᱷᱤᱰᱤᱭᱳ ᱵᱚᱱ ᱠᱩᱥᱤᱭᱟᱜ ᱠᱟᱱ ᱠᱷᱟᱡ ᱫᱚ ᱢᱤᱫᱴᱮᱱ ᱞᱟᱭᱤᱠ ᱟᱜ ᱯᱮ, ᱟᱨ ᱥᱟᱶᱛᱮ ᱪᱮᱱᱮᱞ ᱵᱚᱱ ᱥᱟᱵᱥᱠᱨᱟᱭᱤᱵ ᱢᱟ, ᱟᱨ ᱚᱱᱟ ᱯᱟᱥᱮ ᱛᱷᱟᱠᱟ ᱵᱮᱞ ᱟᱭᱠᱚᱱ ᱡᱚᱴᱮᱫ ᱠᱟᱛᱮ ᱚᱞ ᱨᱮᱵᱚᱱ ᱠᱞᱤᱠ ᱠᱟᱜ ᱢᱟ᱾ ᱛᱚᱵᱮ ᱢᱟ ᱮᱱᱠᱷᱟᱱ ᱛᱮᱦᱮᱧ ᱞᱮᱠᱟ ᱫᱚ ᱤᱱᱠᱟᱹ ᱜᱮ, ᱵᱤᱫᱟᱹᱭ ᱡᱚᱦᱟᱨ᱾